ᱡᱚᱦᱟᱨ, ᱟᱹᱞᱤᱧ ᱜᱮ ᱥᱚᱨᱳᱡᱤᱱᱤ ᱢᱩᱨᱢᱩ ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱵᱤᱴᱤᱧ ᱤᱫᱤ ᱦᱚᱴᱚ ᱠᱟᱭ ᱠᱟᱱᱟ ᱢᱮᱥ ᱛᱮ᱾ ᱥᱟᱯᱲᱟᱣ ᱚᱰᱚᱠ ᱟᱠᱟᱱᱟᱞᱤᱧ᱾ ᱵᱤᱴᱤ ᱛᱟᱹᱞᱤᱧ ᱦᱟᱱᱮ ᱵᱮᱜᱽ ᱠᱚᱭ ᱜᱚᱜ ᱠᱮᱜᱼᱟ, ᱡᱚᱛᱚ ᱥᱟᱯᱲᱟᱣ ᱟᱹᱜᱩ ᱠᱮᱜᱼᱟ᱾ ᱦᱳᱭ᱾ ᱜᱚᱜ ᱴᱷᱤᱠ ᱠᱮᱜᱼᱟᱭ ᱵᱮᱜᱽ, ᱟᱨ ᱚᱱᱮ ᱢᱤᱫᱴᱤᱡ ᱦᱮᱱᱟᱜ ᱞᱟᱛᱟᱨ ᱨᱮ ᱵᱮᱜᱽ, ᱟᱨ ᱚᱱᱟ ᱜᱟᱢᱪᱷᱟ ᱛᱮ ᱱᱟᱦᱟᱜ ᱤᱧ ᱴᱩᱴᱩᱨᱮᱜᱼᱟ ᱱᱟᱦᱟᱜ᱾ ᱦᱤᱡᱩᱜ ᱡᱚᱦᱚᱜ ᱱᱟᱦᱟᱜ ᱥᱤᱛᱩᱝᱟ ᱥᱮ, ᱚᱱᱟ ᱞᱟᱹᱜᱤᱫ ᱛᱮ ᱱᱟᱦᱟᱜ ᱜᱟᱢᱪᱷᱟ ᱴᱩᱴᱩᱨ, ᱟᱨ ᱚᱱᱟ ᱠᱚᱨᱮ ᱡᱩᱫᱤ ᱵᱟᱨᱦᱮ ᱠᱚᱨᱮ ᱱᱟᱦᱟᱜ ᱞᱤᱧ ᱫᱚᱠᱟᱱ ᱠᱚᱞᱤᱧ ᱪᱟᱞᱟᱜᱼᱟ ᱱᱟᱦᱟᱜ ᱵᱟᱨᱦᱮ ᱥᱮᱫ ᱠᱚ, ᱤᱱᱟᱹ ᱠᱷᱟᱱ ᱱᱟᱦᱟᱜ ᱚᱸᱰᱮ ᱱᱟᱦᱟᱜ ᱜᱟᱢᱪᱷᱟ ᱛᱤᱧ ᱴᱩᱴᱩᱨ ᱵᱟᱲᱟ ᱧᱚᱜ᱾ ᱟᱹᱰᱤ ᱡᱳᱨ ᱥᱤᱛᱩᱝ ᱠᱟᱱᱟ᱾ ᱟᱨ ᱱᱤᱛᱚᱜ 6 ᱥᱟᱰᱮᱭᱮᱱᱟ, 6ᱴᱟ 5 ᱦᱩᱭᱱᱟ᱾ ᱱᱤᱛᱚᱜ ᱞᱤᱧ ᱚᱰᱚᱠ ᱩᱛᱟᱹᱨᱚᱜᱼᱟ ᱱᱟᱦᱟᱜ, 6:30 ᱛᱮ ᱜᱟᱹᱰᱤ ᱱᱟᱦᱟᱜ ᱦᱤᱡᱩᱜᱼᱟ᱾ ᱪᱚᱞᱚ ᱵᱚᱱ ᱛᱚᱵᱮ ᱚᱰᱚᱠ ᱩᱛᱟᱹᱨ ᱞᱮᱱ, ᱪᱟᱞᱟᱣ ᱩᱛᱟᱹᱨᱚᱜ ᱠᱟᱱᱟ᱾ ᱦᱩᱭᱱᱟᱞᱤᱧ ᱵᱚᱥ ᱥᱴᱮᱱᱰ ᱛᱮ᱾ ᱚᱸᱰᱮ ᱞᱤᱧ ᱢᱤᱫ ᱰᱚᱸᱰᱮᱠ ᱜᱷᱟᱹᱲᱤᱠ ᱞᱤᱧ ᱛᱟᱦᱮᱸ ᱧᱚᱜᱚᱜᱼᱟ᱾ ᱚᱸᱰᱮ ᱞᱤᱧ ᱡᱤᱨᱟᱹᱣ, ᱦᱳᱭ, ᱛᱟᱦᱮᱸ ᱦᱟᱛᱟᱲᱚᱜ ᱠᱟᱱᱟ ᱱᱟᱦᱟᱜ ᱞᱤᱧ ᱢᱤᱫ ᱰᱚᱸᱰᱮᱠ, ᱜᱟᱹᱰᱤ ᱟᱹᱣᱨᱤ ᱦᱤᱡᱩᱜᱼᱟ ᱱᱟᱦᱟᱜ᱾ ᱱᱚᱣᱟ ᱪᱷᱚᱠᱤ ᱞᱤᱧ ᱚᱰᱚᱠ ᱟᱠᱟᱱᱟ, ᱱᱚᱜᱼᱚ ᱱᱚᱰᱮ ᱦᱟᱺᱰᱤ ᱵᱷᱟᱹᱴᱤ ᱚᱲᱟᱜ ᱨᱮ ᱱᱟᱦᱟᱜ᱾ ᱵᱤᱴᱤ ᱫᱚ ᱚᱱᱛᱮ ᱫᱷᱟᱨᱟ ᱨᱮ ᱦᱮᱱᱟᱭᱟ᱾ ᱦᱳᱭ ᱥᱮ ᱜᱚ᱾ ᱟᱨ ᱞᱤᱧ ᱦᱮᱡ ᱮᱱᱟ ᱱᱚᱛᱮ ᱠᱷᱚᱡ, ᱟᱨ ᱱᱚᱛᱮ ᱠᱷᱚᱱ ᱱᱟᱦᱟᱜ ᱜᱟᱹᱰᱤ ᱦᱤᱡᱩᱜᱼᱟ, ᱟᱨ ᱚᱱᱠᱟᱛᱮ ᱱᱚᱛᱮ ᱱᱟᱦᱟᱜ ᱞᱤᱧ ᱥᱮᱱᱚᱜᱼᱟ ᱱᱟᱦᱟᱜ᱾ ᱱᱚᱣᱟ ᱫᱚ ᱪᱷᱚᱠᱤ ᱠᱟᱱᱟ ᱱᱟᱦᱟᱜ, ᱟᱨ ᱚᱱᱟ ᱡᱟᱦᱟᱸ ᱜᱮᱴ ᱧᱮᱞᱚᱜ ᱠᱟᱱᱟ, ᱚᱸᱰᱮ ᱫᱚ ᱢᱤᱱᱤ ᱥᱴᱮᱰᱤᱭᱟᱢ ᱠᱟᱱᱟ ᱱᱟᱦᱟᱜ᱾ ᱜᱤᱫᱽᱨᱟᱹ ᱦᱟᱜ ᱠᱷᱮᱞ ᱠᱚ ᱦᱩᱭᱩᱜᱼᱟ᱾ ᱚᱱᱛᱮ ᱠᱷᱚᱱ ᱱᱟᱦᱟᱜ ᱜᱟᱹᱰᱤ ᱦᱤᱡᱩᱜᱼᱟ᱾ ᱱᱤᱛᱚᱜ ᱟᱹᱞᱤᱧ ᱵᱚᱥ ᱨᱮᱞᱤᱧ ᱫᱮᱡ ᱯᱷᱟᱭᱱᱟᱞᱤ ᱱᱤᱛᱚᱜ ᱰᱟᱭᱨᱮᱠᱴ ᱨᱩᱢ ᱩᱛᱟᱹᱨ ᱠᱚ ᱟᱹᱜᱩ ᱞᱮᱫ ᱞᱤᱧᱟ᱾ ᱟᱹᱞᱤᱧ ᱡᱟᱦᱟᱸ ᱞᱮᱠᱟ ᱜᱟᱹᱰᱤ ᱠᱷᱚᱱ ᱞᱤᱧ ᱟᱬᱜᱚᱭᱮᱱᱟ, ᱚᱱᱠᱟ ᱜᱮ ᱫᱟᱨᱟᱢᱮ ᱪᱟᱞᱟᱣ ᱞᱮᱱᱟ ᱟᱨ ᱥᱚᱸᱜᱮ ᱥᱚᱸᱜᱮ ᱞᱤᱧ ᱦᱮᱡ ᱮᱱᱟ᱾ ᱟᱨ ᱱᱤᱛᱚᱜ ᱱᱚᱜᱼᱚᱭ ᱨᱩᱢ ᱞᱤᱧ ᱥᱮᱴᱮᱨ ᱩᱛᱟᱹᱨ ᱟᱠᱟᱱᱟ ᱵᱮᱥ᱾ ᱟᱨ ᱡᱚᱛᱚ ᱱᱚᱣᱟ ᱠᱚ ᱪᱟᱞᱟᱣ ᱪᱟᱵᱟ ᱟᱠᱟᱱᱟ ᱱᱟᱦᱟᱜ, ᱜᱤᱫᱽᱨᱟᱹ ᱠᱚᱫᱚ ᱱᱟᱦᱟᱜ ᱩᱢᱩᱜ ᱠᱚᱠᱚ ᱪᱟᱞᱟᱣ ᱟᱠᱟᱱᱟ᱾ ᱟᱨ ᱛᱟᱨᱟ ᱱᱟᱦᱟᱜ ᱟᱡᱤᱡ ᱡᱟᱦᱟᱸᱭ ᱠᱞᱟᱥᱢᱮᱴ ᱱᱚᱜᱼᱚ ᱱᱚᱰᱮ ᱛᱟᱭ ᱨᱩᱢ, ᱦᱮᱰ ᱨᱮ ᱵᱮᱰ ᱛᱟᱭ, ᱟᱫᱚ ᱩᱱᱤ ᱫᱚ ᱱᱤᱛᱚᱜ ᱠᱞᱟᱥ ᱮ ᱪᱟᱞᱟᱣ ᱟᱠᱟᱱᱟ᱾ ᱟᱨ ᱛᱮᱦᱮᱧ ᱫᱚ ᱱᱟᱦᱟᱜ ᱵᱤᱴᱤ ᱫᱚ ᱱᱟᱦᱟᱜ ᱠᱞᱟᱥ ᱫᱚ ᱵᱟᱭ ᱮᱴᱮᱱᱰ ᱮᱜᱼᱟ ᱱᱟᱦᱟᱜ, ᱞᱮᱴ ᱧᱚᱜ ᱮᱱᱟᱞᱤᱧ ᱦᱤᱡᱩᱜ ᱛᱮ ᱱᱟᱦᱟᱜ᱾ ᱟᱨ ᱚᱱᱮ ᱱᱟᱦᱟᱜ ᱵᱮᱰ ᱛᱟᱭ, ᱟᱨ ᱱᱚᱜᱼᱚᱭ ᱛᱟᱭ ᱟᱡᱟᱜ ᱵᱮᱰ ᱱᱟᱦᱟᱜ ᱫᱩᱲᱩᱵ ᱟᱠᱟᱱᱟᱭ ᱚᱱᱮ ᱚᱸᱰᱮ᱾ ᱟᱫᱚ ᱛᱮᱦᱮᱧ ᱫᱚ ᱱᱟᱦᱟᱜ ᱵᱟᱝᱟ, ᱱᱤᱛᱚᱜ ᱢᱤᱫ ᱜᱷᱟᱹᱲᱤᱡ ᱞᱤᱧ ᱡᱤᱨᱟᱹᱣ ᱧᱚᱜᱚᱜ ᱠᱟᱱᱟ᱾ ᱚᱱᱟ ᱯᱚᱨᱮ ᱱᱟᱦᱟᱜ ᱡᱟᱦᱟᱸᱭ ᱱᱚᱰᱮ ᱢᱮᱥ ᱢᱮᱱᱮᱡᱟᱭ ᱱᱟᱦᱟᱜ, ᱩᱱᱤ ᱥᱟᱞᱟᱜ ᱜᱟᱞᱢᱟᱨᱟᱣ ᱦᱩᱭᱩᱜᱼᱟ᱾ ᱩᱱᱤ ᱱᱤᱛᱚᱜ ᱩᱢᱩᱜ ᱠᱟᱱᱟ ᱱᱟᱦᱟᱜ, ᱢᱤᱫ ᱜᱷᱟᱹᱲᱤᱡ ᱞᱤᱧ ᱛᱟᱺᱜᱤ ᱧᱚᱜᱮ ᱠᱟᱱᱟ ᱱᱟᱦᱟᱜ᱾ ᱟᱨ ᱱᱤᱛᱚᱜ ᱡᱚᱛᱚ ᱠᱚ ᱪᱟᱞᱟᱣ ᱪᱟᱵᱟ ᱟᱠᱟᱱᱟ ᱱᱟᱦᱟᱜ, ᱟᱡ ᱨᱮᱱ ᱡᱚᱴᱟᱣ ᱠᱚ ᱱᱚᱰᱮ ᱡᱟᱦᱟᱸ ᱛᱤᱱᱟᱹᱜ ᱢᱮᱱᱟᱜ ᱠᱚ, ᱱᱚᱰᱮ ᱪᱟᱨᱴᱤ ᱵᱮᱰ ᱦᱮᱱᱟᱜᱼᱟ, ᱱᱚᱰᱮᱧ ᱧᱮᱞ ᱫᱟᱲᱮᱭᱟᱜᱼᱟ ᱱᱟᱦᱟᱜ ᱯᱮ᱾ ᱛᱟᱨᱟ ᱱᱚᱜᱼᱚ ᱱᱚᱛᱮ ᱨᱮ ᱫᱩᱭ ᱛᱤᱱᱴᱤ, ᱟᱨ ᱱᱚᱜᱼᱚ ᱱᱚᱰᱮ ᱵᱤᱴᱤ ᱫᱩᱲᱩᱵ ᱟᱠᱟᱱᱟ ᱱᱟᱦᱟᱜ ᱮ, ᱟᱨ ᱱᱤᱛᱚᱜ ᱫᱚ ᱡᱚᱛᱚ ᱠᱚ ᱪᱟᱞᱟᱣ ᱪᱟᱵᱟ ᱟᱠᱟᱫ ᱨᱮᱦᱚᱸ ᱚᱱᱛᱮ ᱨᱮ ᱦᱮᱱᱟᱜᱼᱟ, ᱚᱱᱛᱮ ᱨᱮ ᱥᱟᱢᱟᱱ ᱠᱚᱠᱚ ᱫᱚᱦᱚ ᱟᱠᱟᱫᱼᱟ, ᱟᱨ ᱱᱚᱜᱼᱚ ᱱᱚᱝᱠᱟ ᱦᱮᱱᱟᱜᱼᱟ ᱵᱮᱜᱽ ᱠᱚ ᱛᱟᱠᱚ, ᱱᱚᱜᱼᱚ ᱱᱚᱝᱠᱟ ᱵᱮᱰ ᱦᱮᱱᱟᱜᱼᱟ ᱱᱚᱰᱮ᱾ ᱟᱨ ᱱᱤᱛᱚᱜ ᱫᱚ ᱱᱟᱦᱟᱜ ᱱᱚᱜᱼᱚ ᱱᱚᱰᱮ ᱱᱤᱡ ᱱᱟᱦᱟᱜ ᱪᱟᱞᱟᱣ ᱟᱠᱟᱱᱟ ᱱᱟᱦᱟᱜ ᱩᱱᱤ ᱫᱚ ᱠᱞᱟᱥ, ᱟᱨ ᱩᱱᱤ ᱫᱚ ᱵᱤᱴᱤ ᱛᱟᱠᱚ ᱱᱟᱦᱟᱜ ᱢᱤᱫᱴᱤᱡ ᱠᱞᱟᱥᱢᱮᱴ ᱠᱟᱱ ᱜᱮᱭᱟ ᱱᱟᱦᱟᱜ ᱠᱚ, ᱞᱟᱹᱭ ᱟᱹᱞᱤᱧ ᱠᱟᱱᱟ ᱠᱚ᱾ ᱟᱨ ᱱᱤᱛᱚᱜ ᱫᱚ ᱱᱟᱦᱟᱜ ᱡᱚᱛᱚ ᱠᱚ ᱪᱟᱞᱟᱣ ᱟᱠᱟᱱᱟ, ᱟᱹᱞᱤᱧ ᱜᱮ ᱱᱟᱦᱟᱜ ᱱᱤᱛᱚᱜ ᱢᱤᱫ ᱜᱷᱟᱹᱲᱤᱡ ᱱᱚᱰᱮ ᱞᱤᱧ ᱡᱤᱨᱟᱹᱣ ᱧᱚᱜ ᱟᱠᱟᱱᱟ᱾ ᱡᱤᱨᱟᱹᱣ ᱟᱠᱟᱱᱟ ᱱᱟᱦᱟᱜ ᱞᱤᱧ, ᱱᱚᱛᱮ ᱨᱮ ᱛᱟᱹᱞᱤᱧ ᱵᱤᱴᱤ ᱦᱮᱱᱟᱭᱟ᱾ ᱟᱫᱚ ᱦᱟᱯᱮ ᱱᱤᱛᱚᱜ ᱱᱟᱦᱟᱜ ᱜᱟᱞᱢᱟᱨᱟᱣ ᱦᱩᱭᱩᱜᱼᱟ, ᱟᱨ ᱩᱱᱠᱩ ᱵᱤᱡᱤ ᱫᱷᱟᱨᱟ ᱜᱮ ᱱᱟᱦᱟᱜ ᱠᱚ ᱩᱢᱩᱜ ᱠᱟᱱᱟ ᱠᱚ ᱱᱟᱦᱟᱜ, ᱱᱟᱥᱛᱟ ᱵᱟᱲᱟᱜ ᱟᱠᱚ, ᱛᱟᱨᱯᱚᱨᱮ ᱱᱟᱦᱟᱜ ᱟᱠᱚ ᱥᱟᱞᱟᱜ ᱜᱮ ᱱᱟᱦᱟᱜ ᱜᱟᱞᱢᱟᱨᱟᱣ ᱧᱚᱜ ᱦᱩᱭᱩᱜᱼᱟ᱾ ᱟᱨ ᱚᱱᱟ ᱯᱚᱨᱮ ᱱᱟᱦᱟᱜ ᱢᱟᱨᱠᱮᱴᱤᱝ ᱧᱚᱜᱟ ᱱᱟᱦᱟᱜ ᱞᱤᱧ, ᱵᱟᱞᱴᱤᱱ ᱠᱚᱢᱟ ᱵᱟᱹᱞᱤᱧ ᱟᱹᱜᱩ ᱞᱮᱜᱼᱟ, ᱟᱨ ᱚᱱᱟ ᱵᱟᱞᱴᱤᱱ ᱠᱚ ᱱᱟᱦᱟᱜ ᱱᱤᱛᱚᱜ ᱞᱤᱧ ᱠᱤᱨᱤᱧ ᱟᱹᱜᱩ ᱧᱚᱜᱟ ᱱᱟᱦᱟᱜ, ᱟᱨ ᱪᱮᱫ ᱠᱚ ᱛᱟᱭ ᱟᱡᱟᱜ ᱫᱚᱨᱠᱟᱨ ᱱᱟᱦᱟᱜ, ᱚᱱᱟ ᱠᱚᱞᱤᱧ ᱟᱹᱜᱩ ᱧᱚᱜᱟ ᱱᱟᱦᱟᱜ᱾ ᱦᱮᱸ ᱜᱚ, ᱱᱟᱥᱛᱟ ᱠᱚ ᱱᱟᱦᱟᱜ ᱵᱟᱹᱞᱤᱧ ᱟᱹᱜᱩ ᱟᱠᱟᱫᱮᱭᱟ ᱱᱟᱦᱟᱜ᱾ ᱱᱚᱰᱮ ᱢᱟ ᱥᱮᱛᱟᱜ ᱟᱨ ᱟᱹᱭᱩᱵ ᱜᱮ ᱱᱟᱦᱟᱜ ᱫᱟᱠᱟ ᱠᱚ ᱮᱢᱟ ᱠᱚᱣᱟ ᱠᱚ ᱞᱟᱹᱭᱮᱫᱼᱟ ᱠᱚ᱾ ᱟᱫᱚ ᱚᱱᱟ ᱦᱤᱥᱟᱹᱵ ᱛᱮ ᱱᱟᱦᱟᱜ ᱡᱟᱦᱟᱸ ᱛᱤᱨᱮ ᱟᱨᱚ ᱯᱟᱪᱷᱮ ᱨᱮᱸᱜᱮᱡ ᱮ ᱠᱷᱟᱱ, ᱱᱤᱛᱚᱜ ᱢᱟ ᱥᱤᱛᱩᱝ ᱫᱤᱱ ᱠᱟᱱᱟ ᱥᱮ, ᱟᱫᱚ ᱚᱱᱟ ᱞᱟᱹᱜᱤᱫ ᱱᱟᱥᱛᱟ ᱠᱚ ᱱᱟᱦᱟᱜ ᱠᱤᱪᱷᱩ ᱞᱤᱧ ᱟᱹᱜᱩ ᱧᱚᱜ ᱟᱭᱟ ᱱᱟᱦᱟᱜ᱾ ᱫᱚᱠᱟᱱ ᱥᱮᱫ ᱞᱤᱧ ᱪᱟᱞᱟᱜᱼᱟ ᱱᱟᱦᱟᱜ, ᱟᱨ ᱵᱮᱴᱟ ᱵᱟᱵᱟ ᱞᱤᱧ ᱯᱷᱳᱱ ᱟᱠᱟᱫᱮᱭᱟ ᱱᱟᱦᱟᱜ, ᱩᱱᱤ ᱟᱡ ᱱᱟᱦᱟᱜ ᱪᱟᱣᱞᱮ ᱱᱟᱦᱟᱜ ᱮ ᱟᱹᱜᱩᱣᱟᱞᱤᱧᱟ ᱱᱟᱦᱟᱜ᱾ ᱟᱨ ᱪᱟᱣᱞᱮ ᱱᱟᱦᱟᱜ ᱚᱲᱟᱜ ᱠᱷᱚᱱ ᱫᱚ ᱵᱟᱹᱞᱤᱧ ᱟᱹᱜᱩ ᱛᱚᱨᱟ ᱟᱠᱟᱫᱼᱟ, ᱟᱡ ᱴᱷᱮᱡ ᱢᱮᱱᱟᱜᱼᱟ ᱱᱟᱦᱟᱜ, ᱚᱱᱟ ᱪᱟᱣᱞᱮ ᱟᱹᱞᱤᱧ ᱟᱹᱜᱩᱣᱟᱞᱤᱧᱟ ᱱᱟᱦᱟᱜ᱾ ᱟᱨ ᱚᱱᱛᱮ ᱛᱚᱨᱟ ᱜᱮ ᱱᱟᱦᱟᱜ ᱤᱧᱟᱹᱜ ᱰᱤᱭᱩᱴᱤ ᱥᱮᱱᱚᱜᱼᱟ ᱱᱟᱦᱟᱜ᱾ ᱟᱫᱚ ᱚᱲᱟᱜ ᱱᱚᱰᱮ ᱱᱟᱦᱟᱜ ᱮ ᱵᱚᱞᱚᱱᱟ ᱪᱮ ᱵᱟᱝᱟ ᱨᱩᱢ, ᱚᱱᱟ ᱱᱟᱦᱟᱜ ᱵᱟᱹᱞᱤᱧ ᱢᱮᱱ ᱠᱮ ᱠᱟᱱᱟ᱾ ᱟᱨ ᱱᱤᱛᱚᱜ ᱡᱤᱨᱟᱹᱣ ᱠᱟᱛᱮ ᱱᱟᱦᱟᱜ ᱞᱤᱧ ᱢᱤᱫ ᱰᱚᱸᱰᱮᱠ ᱯᱚᱨᱮ ᱱᱟᱦᱟᱜ ᱚᱱᱛᱮ ᱜᱮ ᱱᱟᱦᱟᱜ ᱞᱤᱧ ᱚᱰᱚᱠᱚᱜᱼᱟ ᱱᱟᱦᱟᱜ᱾ ᱡᱩᱫᱤ ᱟᱡ ᱮ ᱦᱤᱡᱩᱜ ᱮᱱᱠᱷᱟᱱ ᱟᱡ ᱥᱟᱞᱟᱜ ᱞᱤᱧ ᱪᱟᱞᱟᱜᱼᱟ, ᱟᱨ ᱵᱟᱠᱷᱟᱱ ᱱᱟᱦᱟᱜ ᱟᱹᱞᱤᱧ ᱜᱮᱞᱤᱧ ᱪᱟᱞᱟᱜᱼᱟ᱾ ᱱᱤᱛᱚᱜ ᱫᱚ ᱚᱲᱟᱜ ᱛᱤᱧ ᱨᱩᱣᱟᱹᱲ ᱠᱟᱱᱟ, ᱡᱚᱛᱚᱣᱟᱜ ᱜᱟᱞᱢᱟᱨᱟᱣ ᱦᱩᱭᱱᱟ, ᱵᱤᱴᱤ ᱱᱤᱛᱚᱜ ᱤᱧ ᱵᱟᱹᱜᱤᱭᱟᱫ ᱫᱮᱭᱟ᱾ ᱟᱨ ᱱᱤᱛᱚᱜ ᱫᱚᱧ ᱨᱩᱣᱟᱹᱲ ᱠᱟᱱᱟ ᱵᱚᱥ ᱥᱴᱮᱱᱰ ᱥᱮᱫ᱾ ᱱᱚᱜᱼᱚ ᱱᱚᱝᱠᱟ ᱦᱮᱱᱟᱜᱼᱟ, ᱯᱟᱹᱪᱷᱞᱟᱹ ᱥᱮᱫ ᱱᱚᱛᱮ ᱯᱩᱨᱟᱹ ᱜᱚᱰᱟ ᱦᱮᱱᱟᱜᱼᱟ, ᱟᱨ ᱚᱱᱟ ᱥᱩᱨ ᱨᱮᱜᱮ ᱱᱟᱦᱟᱜ ᱦᱮᱱᱟᱭᱟ ᱵᱤᱴᱤ᱾ ᱟᱨ ᱱᱚᱜᱼᱚ ᱱᱚᱛᱮ ᱱᱟᱦᱟᱜ ᱠᱚᱞᱮᱡᱽ ᱦᱮᱱᱟᱜᱼᱟ, ᱚᱱᱛᱮ ᱨᱮ ᱥᱩᱨ ᱫᱷᱟᱨᱟ ᱜᱮᱭᱟ ᱱᱟᱦᱟᱜ, ᱰᱷᱮᱨ ᱥᱟᱺᱜᱤᱧ ᱫᱚ ᱥᱮᱱ ᱵᱟᱭ ᱯᱟᱲᱟᱣᱟᱭᱟ᱾ ᱟᱹᱰᱤ ᱡᱳᱨ ᱠᱚ ᱩᱢᱩᱜ ᱠᱟᱱᱟ᱾ ᱚᱲᱟᱜ ᱤᱧ ᱥᱮᱴᱮᱨ ᱜᱚᱫ ᱮᱱᱟ, ᱞᱟᱸᱜᱟᱭᱮᱱᱟᱹᱧ ᱯᱩᱨᱟᱹ᱾ ᱜᱤᱛᱤᱡ ᱩᱛᱟᱹᱨ ᱮᱱᱟᱹᱧ᱾ ᱱᱤᱛᱚᱜ 2ᱴᱟ ᱥᱟᱰᱮᱭᱮᱱᱟ, 2ᱴᱟ 10 ᱨᱤᱧ ᱥᱮᱴᱮᱨ ᱮᱱᱟ ᱚᱲᱟᱜ᱾ ᱛᱮᱦᱮᱧ ᱫᱚ ᱪᱮᱫ ᱦᱚᱸ ᱱᱟᱥᱛᱟ ᱠᱚ ᱵᱟᱹᱧ ᱱᱟᱥᱛᱟ ᱞᱮᱱᱟ ᱛᱟᱦᱮᱱᱚᱜ᱾ ᱟᱹᱰᱤ ᱨᱮᱸᱜᱮᱡ ᱠᱤᱫᱤᱧᱟ ᱫᱟᱠᱟ᱾ ᱱᱤᱛᱚᱜ ᱵᱮᱴᱟ ᱛᱟᱹᱞᱤᱧ ᱫᱟᱜ ᱮ ᱟᱹᱜᱩᱭᱮᱫᱼᱟ, ᱴᱷᱟᱱᱰᱟ ᱫᱟᱜ᱾ ᱟᱨ ᱨᱚᱥᱱᱟᱭ ᱵᱮᱱᱟᱣ ᱧᱚᱜᱟ ᱠᱟᱹᱴᱤᱡ, ᱚᱱᱟ ᱠᱟᱹᱡ ᱧᱩ ᱧᱚᱜ ᱦᱩᱭᱩᱜᱼᱟ᱾ ᱟᱹᱰᱤ ᱡᱳᱨ ᱫᱟᱠᱟ ᱨᱮᱸᱜᱮᱡ ᱟᱠᱟᱫᱤᱧᱟ ᱫᱚ᱾ ᱫᱟᱜ ᱦᱚᱸ ᱛᱮᱛᱟᱝ ᱠᱟᱫᱤᱧᱟ, ᱫᱟᱜ ᱢᱟᱲᱟᱝ ᱤᱧ ᱧᱩᱭᱟ, ᱛᱟᱨᱯᱚᱨᱮ ᱡᱤᱨᱟᱹᱣ ᱵᱟᱲᱟ ᱧᱚᱜ ᱦᱩᱭᱩᱜᱼᱟ᱾ ᱱᱤᱛᱚᱜ ᱮᱱᱟᱧ ᱵᱮᱨᱮᱫ ᱠᱟᱱᱟ, 1 ᱜᱷᱚᱱᱴᱟ ᱯᱩᱨᱟᱹᱧ ᱡᱤᱨᱟᱹᱣ ᱮᱱᱟ᱾ ᱟᱨ ᱡᱤᱨᱟᱹᱣ ᱵᱟᱲᱟ ᱠᱟᱛᱮ ᱫᱟᱠᱟ ᱠᱚᱧ ᱡᱚᱢ ᱵᱟᱲᱟ ᱠᱮᱫ ᱠᱷᱟᱱ ᱟᱹᱨᱩᱵ ᱤᱧ ᱟᱹᱨᱩᱵ ᱯᱷᱩᱨᱪᱟᱹ ᱜᱚᱫ ᱟᱠᱟᱱᱟ ᱱᱟᱦᱟᱜ, ᱟᱨ ᱡᱟᱹᱥᱛᱤ ᱤᱭᱟᱹ ᱠᱚᱫᱚ ᱵᱟᱝᱜᱮ᱾ ᱟᱨ ᱱᱤᱛᱚᱜ ᱫᱚ ᱱᱟᱦᱟᱜ ᱵᱤᱴᱤ ᱫᱚ ᱱᱟᱦᱟᱜ ᱵᱟᱭ ᱧᱮᱞᱚᱜᱼᱟ ᱵᱞᱚᱜ ᱨᱮᱫᱚ, ᱩᱱᱤ ᱫᱚ ᱱᱤᱛᱚᱜ ᱫᱚ ᱦᱟᱸᱰᱮ ᱦᱮᱱᱟᱭ ᱱᱟᱦᱟᱜ᱾ ᱟᱨ ᱵᱮᱴᱟ ᱛᱟᱹᱞᱤᱧ ᱜᱮ ᱱᱟᱦᱟᱜ ᱞᱤᱧ ᱛᱟᱦᱮᱱᱟ ᱱᱤᱛᱚᱜ ᱫᱚ᱾ ᱟᱨ ᱵᱮᱴᱟ ᱵᱟᱵᱟ ᱦᱚᱸ ᱛᱟᱵᱚᱱ ᱩᱱᱤ ᱢᱟᱯᱮ ᱵᱟᱰᱟᱭ ᱜᱮᱭᱟ, ᱵᱟᱨᱦᱮ ᱨᱮᱜᱮ ᱦᱮᱱᱟᱭᱟ ᱱᱟᱦᱟᱜ᱾ ᱟᱨ ᱵᱮᱴᱟ ᱛᱟᱹᱞᱤᱧ ᱥᱩᱢᱩᱝ ᱜᱮ ᱱᱟᱦᱟᱜ ᱞᱤᱧ ᱛᱟᱦᱮᱱᱟ᱾ ᱟᱨ ᱵᱮᱴᱟ ᱦᱟᱸᱜ ᱱᱤᱛᱚᱜ ᱢᱟ ᱥᱮᱛᱟᱜ ᱥᱠᱩᱞ ᱠᱟᱱᱟ ᱱᱟᱦᱟᱜ, ᱤᱧ ᱜᱮ ᱱᱟᱦᱟᱜ ᱚᱲᱟᱜ ᱨᱤᱧ ᱛᱟᱦᱮᱱᱟ᱾ ᱵᱮᱴᱟ ᱥᱮᱛᱟᱜ ᱪᱟᱞᱟᱜ ᱠᱟᱱᱟ 6 ᱵᱟᱡᱮ ᱟᱨ ᱦᱤᱡᱩᱜ ᱠᱟᱱᱟᱭ 11:30 ᱵᱟᱡᱮ, 12 ᱵᱟᱡᱮ ᱚᱲᱟᱜ ᱥᱮᱴᱮᱨᱚᱜ ᱦᱩᱭᱩᱜ ᱠᱟᱱᱟ᱾ ᱟᱨ ᱚᱱᱮ ᱚᱱᱠᱟ ᱱᱟᱦᱟᱜ᱾ ᱟᱨ ᱛᱮᱦᱮᱧᱟᱜ ᱵᱷᱤᱰᱤᱭᱳ ᱫᱚᱵᱚᱱ ᱱᱚᱰᱮ ᱜᱮᱵᱚᱱ ᱢᱩᱪᱟᱹᱫ ᱠᱟᱜᱼᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾